ᱦᱚᱯᱚᱱ ᱮᱨᱟ ᱦᱚᱸ ᱵᱟᱹᱱᱩᱜ, ᱦᱚᱯᱚᱱ ᱦᱚᱸ ᱵᱟᱹᱱᱩᱜ, ᱠᱤᱢᱤᱱ ᱦᱚᱸ ᱵᱟᱹᱱᱩᱜ᱾ ᱤᱧ ᱢᱟ ᱱᱚᱜᱼᱚᱭ ᱛᱚ ᱱᱩᱱᱟᱹᱜ ᱤᱧ ᱯᱟᱲᱟᱣᱮᱱᱟ, ᱛᱚ ᱵᱟᱠᱚ ᱦᱮᱡ ᱞᱮᱱᱟ, ᱫᱟᱜ ᱦᱚᱸ ᱫᱟᱠᱟ ᱱᱟᱹᱧ, ᱞᱩᱜᱽᱲᱤ ᱞᱟᱯᱚ ᱱᱟᱹᱧ, ᱱᱤᱝᱠᱟᱹ ᱛᱮᱜᱮ ᱦᱤᱱᱟᱹᱧᱟ ᱱᱚᱜᱼᱚᱭ᱾ ᱡᱟᱦᱟᱸ ᱡᱤᱞᱟ ᱨᱮ ᱯᱮᱭᱟ ᱯᱩᱱᱭᱟᱹ ᱢᱤᱱᱤᱥᱴᱚᱨ ᱢᱮᱱᱟᱜ ᱟᱠᱟᱫ ᱠᱚᱣᱟ ᱟᱨ ᱨᱟᱥᱴᱨᱚᱯᱚᱛᱤ ᱦᱚᱸ ᱚᱱᱟ ᱡᱤᱞᱟ ᱠᱷᱚᱱ ᱜᱮ ᱢᱮᱱᱟᱜ ᱟᱠᱟᱫᱮᱭᱟ, ᱮᱱᱛᱮ ᱨᱮᱦᱚᱸ ᱚᱱᱟ ᱡᱤᱞᱟ ᱨᱤᱱ ᱦᱚᱲᱟᱜ ᱚᱵᱚᱥᱛᱟ ᱫᱚᱢᱮ ᱠᱷᱚᱱ ᱫᱚᱢᱮ ᱢᱮᱱᱟᱜ ᱟᱠᱟᱫᱼᱟ᱾ ᱢᱤᱫᱴᱟᱝ ᱵᱩᱰᱷᱤ ᱟᱭᱳ ᱦᱚᱲ ᱡᱟᱦᱟᱸ ᱫᱚ ᱦᱩᱰᱤᱧ ᱦᱩᱰᱤᱧ ᱛᱤᱨᱯᱟᱹᱞ ᱠᱩᱢᱵᱟᱹ ᱚᱲᱟᱜ ᱨᱮ ᱡᱤᱭᱚᱱᱮ ᱠᱷᱟᱸᱰᱟᱣ ᱮᱫᱟ, ᱢᱮᱱᱫᱚ ᱛᱤᱨᱯᱟᱹᱞ ᱦᱚᱸ ᱛᱤᱨᱯᱟᱹᱞ ᱵᱟᱭ ᱯᱩᱨᱟᱹᱣ ᱟᱠᱟᱱᱟ, ᱟᱫᱷᱟ ᱛᱤᱨᱯᱟᱹᱞ ᱠᱟᱛᱮᱫ ᱚᱱᱟ ᱚᱲᱟᱜ ᱨᱮ ᱟᱡᱟᱜ ᱡᱤᱭᱚᱱᱮ ᱠᱷᱟᱸᱰᱟᱣᱮᱫᱼᱟ᱾ ᱱᱚᱣᱟ ᱪᱤᱛᱟᱹᱨ ᱧᱮᱞᱛᱮ ᱯᱮᱭᱟ ᱯᱩᱱᱭᱟᱹ ᱢᱤᱱᱤᱥᱴᱚᱨ ᱡᱟᱦᱟᱸ ᱢᱮᱱᱟᱜ ᱟᱠᱟᱫ ᱠᱚᱣᱟ, ᱩᱱᱠᱩ ᱦᱚᱸ ᱞᱟᱡᱟᱣ ᱦᱚᱸ ᱵᱟᱝ ᱠᱚ ᱵᱩᱡᱷᱟᱹᱣᱟ ᱪᱮ ᱯᱨᱮᱥᱤᱰᱮᱱᱴ ᱫᱩᱠ ᱦᱚᱸ ᱵᱟᱭ ᱵᱩᱡᱷᱟᱹᱣᱟ ᱫᱚ ᱟᱡᱟᱜ ᱡᱤᱞᱟ ᱨᱮ ᱱᱚᱝᱠᱟᱱ ᱪᱤᱛᱟᱹᱨ ᱱᱤᱛᱚᱝ ᱢᱮᱱᱟᱜ ᱟᱠᱟᱫ ᱜᱮᱭᱟ᱾ ᱱᱩᱭ ᱵᱩᱰᱷᱤ ᱟᱭᱳ ᱫᱚᱭ ᱦᱩᱭᱩᱜ ᱠᱟᱱᱟ ᱢᱚᱭᱩᱨᱵᱷᱚᱸᱡᱽ ᱦᱚᱱᱚᱛ, ᱡᱟᱦᱟᱸ ᱦᱚᱱᱚᱛ ᱠᱷᱚᱱ ᱨᱟᱥᱴᱨᱚᱯᱚᱛᱤ ᱢᱮᱱᱟᱜ ᱟᱠᱟᱫᱮᱭᱟ, ᱢᱚᱭᱩᱨᱵᱷᱚᱸᱡᱽ ᱦᱚᱱᱚᱛ ᱠᱷᱩᱱᱴᱟ ᱵᱚᱱᱚᱛ ᱨᱮᱱᱟᱝ ᱨᱟᱱᱤᱵᱚᱸᱫᱽ ᱯᱚᱧᱪᱟᱭᱮᱛ ᱴᱤᱠᱚᱨᱯᱚᱲᱟ ᱟᱹᱛᱩ ᱨᱤᱱ᱾ ᱢᱮᱱᱫᱚ 8 ᱥᱮᱨᱢᱟ ᱦᱩᱭᱱᱟ, ᱢᱮᱱᱫᱚ ᱱᱚᱝᱠᱟᱱ ᱚᱲᱟᱜ ᱨᱮ ᱡᱤᱭᱚᱱ ᱠᱷᱟᱸᱰᱟᱣ ᱞᱟᱹᱜᱤᱫ ᱮ ᱵᱟᱫᱽᱫᱷᱚ ᱟᱠᱟᱱᱟ᱾ ᱢᱮᱱᱠᱷᱟᱱ ᱠᱟᱹᱴᱤᱡ ᱱᱟᱥᱮ ᱫᱟᱲᱮ ᱛᱟᱦᱮᱸ ᱠᱟᱱ ᱚᱠᱛᱚ ᱨᱮᱫᱚ ᱟᱡ ᱜᱮ ᱤᱥᱤᱱ ᱵᱟᱥᱟᱝ ᱠᱟᱛᱮᱫ ᱮ ᱡᱚᱢ ᱫᱟᱲᱮᱭᱟᱜ ᱠᱟᱱ ᱛᱟᱦᱮᱸ ᱫᱚ᱾ ᱢᱮᱱᱠᱷᱟᱱ ᱱᱤᱛᱚᱜ ᱛᱟᱭ ᱫᱟᱲᱮ ᱪᱟᱵᱟᱭᱮᱱᱟ ᱟᱨ ᱦᱚᱲᱢᱚ ᱨᱮ ᱟᱡᱟᱨ ᱵᱮᱢᱟᱨ ᱠᱚᱦᱚᱸ ᱦᱮᱡ ᱮᱱ ᱛᱟᱭᱚᱢ ᱤᱥᱤᱱ ᱵᱟᱥᱟᱝ ᱠᱟᱛᱮᱫ ᱦᱚᱸ ᱵᱟᱭ ᱡᱚᱢ ᱫᱟᱲᱮᱭᱟᱜ ᱠᱟᱱᱟ᱾ ᱚᱱᱟ ᱥᱩᱨ ᱥᱩᱯᱩᱨ ᱨᱤᱱ ᱦᱚᱲ ᱠᱚᱜᱮ ᱡᱟᱦᱟᱸ ᱤᱥᱤᱱ ᱵᱟᱥᱟᱝ ᱠᱟᱛᱮᱫ ᱠᱚ ᱮᱢᱟᱭ ᱠᱟᱱᱟ ᱪᱮ ᱴᱚᱞᱟ ᱨᱤᱱ ᱦᱚᱲ ᱜᱮ ᱡᱟᱦᱟᱸ ᱠᱚ ᱮᱢᱟᱭ ᱠᱟᱱᱟ, ᱚᱱᱟ ᱠᱚ ᱡᱚᱢ ᱠᱟᱛᱮᱫ ᱜᱮ ᱡᱤᱭᱚᱱᱮ ᱠᱷᱟᱸᱰᱟᱣ ᱮᱫᱟ᱾ ᱧᱩᱛᱩᱢ ᱞᱟᱹᱭ ᱵᱤᱱ, ᱟᱹᱵᱤᱱ ᱥᱮ᱾ ᱨᱮᱢᱟ ᱴᱩᱰᱩ᱾ ᱟᱹᱛᱩ ᱫᱚ? ᱟᱹᱛᱩ ᱫᱚ ᱢᱟᱹᱴᱤᱭᱟᱹᱲ ᱴᱤᱠᱨᱟᱹ᱾ ᱢᱟᱹᱴᱤᱭᱟᱹᱲ ᱜᱮ᱾ ᱟᱪᱪᱷᱟ, ᱱᱚᱣᱟ ᱱᱚᱝᱠᱟᱱ ᱚᱲᱟᱜ ᱨᱮ ᱢᱮᱱᱟᱜ ᱵᱤᱱ ᱫᱚ, ᱱᱚᱰᱮ ᱫᱚ ᱛᱤᱱᱟᱹᱜ ᱫᱤᱱ ᱵᱤᱱ ᱛᱟᱦᱮᱱ ᱠᱟᱱᱟ ᱱᱚᱝᱠᱟ? ᱟᱹᱰᱤ ᱥᱮᱫᱟᱭ ᱠᱷᱚᱱᱤᱧ ᱛᱟᱦᱮᱸ ᱠᱟᱱᱟ᱾ ᱟᱫᱚ ᱡᱟᱦᱟᱸ ᱩᱱᱤ ᱦᱟᱲᱟᱢᱮ ᱟᱹᱜᱩ ᱟᱠᱟᱫᱤᱧ ᱠᱷᱚᱱ ᱢᱟ ᱦᱤᱱᱟᱹᱧ ᱜᱮᱭᱟ, ᱟᱫᱚ ᱚᱠᱟ ᱥᱮᱫᱚᱜ ᱟᱫᱚ? ᱦᱟᱲᱟᱢ ᱥᱟᱞᱟᱜ ᱱᱚᱣᱟ ᱚᱲᱟᱜ ᱨᱮᱜᱮ? ᱦᱮᱸ, ᱱᱚᱰᱮ ᱠᱷᱚᱱ ᱜᱮ ᱩᱱᱤ ᱦᱚᱸ ᱪᱟᱞᱟᱣ ᱟᱠᱟᱱᱟ᱾ ᱛᱤᱱᱟᱹᱜ ᱥᱮᱨᱢᱟ ᱜᱟᱱ ᱦᱩᱭᱱᱟ ᱮᱱᱛᱮ ᱨᱮᱦᱚᱸ? ᱰᱷᱮᱨ ᱜᱮ ᱦᱩᱭᱮᱱᱟ, ᱤᱱᱟᱹ 50 ᱵᱚᱪᱷᱚᱨ ᱜᱟᱱ ᱫᱚ ᱦᱩᱭᱮᱱ ᱜᱮᱭᱟ᱾ ᱱᱚᱰᱮ ᱪᱤᱞᱤ ᱧᱩᱛᱩᱢ ᱛᱟᱭ? ᱛᱤᱱᱟᱹᱜ ᱫᱤᱱ ᱦᱩᱭᱱᱟ ᱦᱟᱲᱟᱢ ᱵᱟᱹᱱᱩᱜ ᱮᱭᱟ? 2 ᱥᱮᱨᱢᱟ ᱦᱩᱭᱮᱱᱟ᱾ 2 ᱥᱮᱨᱢᱟ ᱦᱩᱭᱮᱱᱟ᱾ ᱟᱪᱪᱷᱟ, ᱥᱚᱨᱠᱟᱨ ᱯᱟᱦᱴᱟ ᱠᱷᱚᱱ ᱪᱮᱫ ᱪᱮᱫ ᱥᱩᱵᱤᱫᱷᱟ ᱵᱤᱱ ᱧᱟᱢᱮᱫᱼᱟ? ᱟᱫᱚ ᱥᱚᱨᱠᱟᱨ ᱠᱚᱢᱟ ᱟᱫᱚ ᱤᱱᱟᱹ ᱜᱮ ᱚᱱᱮ ᱵᱷᱚᱛᱟ ᱜᱮᱞᱤᱧ ᱧᱟᱢᱮᱫ ᱪᱟᱣᱞᱮ, ᱟᱨ ᱢᱟ ᱵᱟᱹᱞᱤᱧ ᱧᱟᱢ ᱟᱠᱟᱫ ᱪᱮᱫ ᱦᱚᱸ᱾ ᱵᱷᱚᱛᱟ ᱟᱨ ᱪᱟᱣᱞᱮ ᱥᱩᱢᱩᱝ ᱜᱮ? ᱦᱳᱭ᱾ ᱟᱪᱪᱷᱟ, ᱚᱲᱟᱜ ᱵᱟᱠᱷᱨᱟ ᱵᱤᱱ ᱫᱟᱹᱲ ᱵᱟᱲᱟ ᱞᱮᱫᱼᱟ, ᱤᱱᱫᱨᱟ ᱟᱵᱟᱥ ᱚᱲᱟᱜ ᱠᱚ ᱪᱮ ᱮᱢᱟᱱ? ᱚᱱᱟ ᱢᱟ ᱢᱟᱲᱟᱝ ᱜᱮ ᱫᱟᱹᱲ ᱵᱟᱲᱟ ᱞᱮᱫᱼᱟ, ᱦᱟᱲᱟᱢ ᱛᱟᱦᱮᱱ ᱚᱱᱟ ᱵᱟᱝᱟ᱾ ᱟᱫᱚ ᱪᱮᱫ ᱟᱫᱚ ᱚᱸᱰᱮ ᱫᱚᱠᱚ ᱢᱮᱱᱟ? ᱢᱮᱱ ᱠᱮᱜᱼᱟ, ᱵᱟᱝᱟ᱾ ᱟᱫᱚ ᱪᱮᱫ ᱟᱫᱚ ᱚᱸᱰᱮ ᱫᱚᱢ ᱢᱮᱱᱟ? ᱪᱮᱫ ᱵᱟᱝᱟ ᱫᱚᱭ ᱢᱮᱱ ᱠᱮᱜᱼᱟ? ᱚᱱᱮ ᱠᱚ ᱢᱮᱱ ᱠᱮᱫ ᱫᱚ, ᱵᱟᱢ ᱧᱟᱢᱟ, ᱟᱢ ᱫᱚ ᱱᱤᱭᱟᱹ ᱚᱲᱟᱜ ᱨᱮᱜᱮ ᱛᱟᱦᱮᱱ ᱢᱮ᱾ ᱢᱟ ᱟᱫᱚ ᱪᱮᱫ ᱟᱫᱚ ᱚᱸᱰᱮ ᱫᱚᱢ ᱢᱮᱱᱟ? ᱟᱪᱪᱷᱟ, ᱟᱹᱛᱩ ᱨᱤᱱᱤᱡ ᱜᱮ ᱥᱚᱨᱯᱚᱧᱪ ᱮ ᱛᱟᱦᱮᱸ ᱠᱟᱱᱟ, ᱟᱯᱮ ᱚᱲᱟᱜ ᱦᱚᱲ ᱜᱮ ᱟᱸᱡᱚᱢᱚᱜ ᱠᱟᱱᱟ ᱚᱱᱟ? ᱱᱚᱜᱼᱚᱭ ᱱᱚᱰᱮ ᱜᱮ ᱦᱮᱱᱟᱭᱟ᱾ ᱩᱱᱤ ᱢᱮᱛᱟᱫ ᱵᱤᱱᱟ ᱵᱟᱹᱵᱤᱱ ᱧᱟᱢᱟ ᱪᱮ ᱮᱴᱟᱜ ᱥᱚᱨᱯᱚᱧᱪ ᱠᱚ ᱢᱮᱛᱟᱫ ᱵᱤᱱᱟ? ᱮᱴᱟᱜ᱾ ᱱᱩᱭ ᱥᱚᱨᱯᱚᱧᱪ ᱫᱚ ᱵᱟᱝ᱾ ᱱᱩᱭ ᱫᱚ ᱤᱱᱟᱹᱜ ᱛᱮᱫᱚ ᱚᱰᱚᱠ ᱮᱱ ᱫᱚ᱾ ᱟᱡ ᱥᱚᱨᱯᱚᱧᱪ ᱛᱟᱦᱮᱱ ᱡᱚᱦᱚᱜ ᱫᱚ ᱚᱲᱟᱜ ᱦᱚᱸ ᱪᱮᱫ ᱦᱚᱸ ᱵᱟᱭ ᱢᱮᱱᱟ? ᱩᱦᱩᱸ, ᱵᱟᱭ ᱢᱮᱱ ᱟᱠᱟᱫ᱾ ᱪᱮᱫᱟᱜ ᱮᱢ ᱠᱷᱟᱹᱞᱤ ᱛᱮᱫᱚᱢ ᱫᱩᱥᱤᱭᱮᱭᱟ? ᱠᱷᱟᱹᱞᱤ ᱢᱮᱱ ᱜᱮ᱾ ᱟᱪᱪᱷᱟ, ᱟᱢᱨᱮᱱ ᱟᱨ ᱪᱤᱞᱤ ᱠᱚ ᱢᱮᱱᱟᱜ ᱠᱚᱣᱟ? ᱦᱚᱯᱚᱱ ᱠᱚ, ᱦᱚᱯᱚᱱ ᱮᱨᱟ ᱠᱚ, ᱠᱤᱢᱤᱱ ᱠᱚ? ᱦᱚᱯᱚᱱ ᱮᱨᱟ ᱦᱚᱸ ᱵᱟᱹᱱᱩᱜ, ᱦᱚᱯᱚᱱ ᱦᱚᱸ ᱵᱟᱹᱱᱩᱜ, ᱠᱤᱢᱤᱱ ᱦᱚᱸ ᱵᱟᱹᱱᱩᱜ᱾ ᱤᱧ ᱢᱟ ᱱᱚᱜᱼᱚᱭ ᱛᱚ ᱱᱩᱱᱟᱹᱜ ᱤᱧ ᱯᱟᱲᱟᱣᱮᱱᱟ, ᱛᱚ ᱵᱟᱠᱚ ᱦᱮᱡ ᱞᱮᱱᱟ, ᱫᱟᱜ ᱦᱚᱸ ᱱᱟᱭ, ᱫᱟᱠᱟ ᱱᱟᱭ, ᱞᱩᱜᱽᱲᱤ ᱞᱟᱯᱚ ᱱᱟᱭ, ᱱᱤᱝᱠᱟᱹ ᱛᱮᱜᱮ ᱦᱤᱱᱟᱹᱧᱟ ᱱᱚᱜᱼᱚᱭ᱾ ᱪᱤᱞᱤ ᱵᱟᱭ ᱛᱤᱠᱤ ᱛᱟᱢ, ᱪᱤᱞᱤ ᱵᱟᱭ ᱯᱷᱟᱨᱪᱟᱭ ᱛᱟᱢ᱾ ᱪᱮᱫ ᱞᱮᱠᱟᱨᱮ ᱮᱱᱠᱷᱟᱱᱮᱢ ᱛᱤᱠᱤ ᱥᱚᱵᱚᱫᱚᱜ ᱠᱟᱱᱟ ᱞᱩᱜᱽᱲᱤ ᱠᱚ? ᱟᱫᱚ ᱪᱮᱫ ᱞᱮᱠᱟᱨᱮ ᱵᱟ, ᱡᱤᱠᱤ ᱡᱤᱠᱤ ᱛᱤᱧ ᱪᱟᱞᱟᱜᱼᱟ᱾ ᱚᱱᱮ ᱯᱨᱟᱭ ᱡᱟᱦᱟᱸᱧ ᱤᱭᱟᱹ ᱠᱟᱱ, ᱢᱩᱥᱠᱤᱞ ᱟᱠᱟᱱᱟ, ᱤᱧ ᱵᱩᱡᱷᱟᱹᱣ ᱟᱠᱟᱫᱟᱹᱧ᱾ ᱱᱩᱭ ᱛᱚ ᱵᱟᱹᱧ ᱛᱟᱲᱟᱢ ᱫᱟᱲᱮᱭᱟᱜ ᱠᱟᱱᱟ, ᱩᱸᱜᱩᱫ ᱠᱟᱛᱮᱧ ᱪᱟᱞᱟᱜ ᱠᱟᱱᱟ, ᱩᱸᱜᱩᱫ ᱠᱟᱛᱮᱧ ᱦᱤᱡᱩᱜᱼᱟ, ᱥᱤᱛᱩᱝ ᱫᱚ ᱟᱫᱚ ᱵᱟᱹᱧ ᱫᱟᱬᱟ ᱫᱟᱲᱮᱭᱟᱜᱼᱟ᱾ ᱪᱮᱫ ᱞᱮᱠᱟᱨᱮᱢ ᱪᱚᱸᱫᱟ ᱤᱥᱤᱱ ᱡᱚᱝ ᱠᱟᱱᱟ? ᱵᱟᱝᱟ, ᱫᱟᱜ ᱠᱚ ᱟᱹᱜᱩ ᱦᱚᱴᱚ ᱟᱹᱧᱟ, ᱚᱸᱰᱮ ᱠᱚ ᱪᱚᱸᱫᱟ ᱦᱚᱴᱚ ᱠᱟᱜᱼᱟ, ᱱᱤᱱᱟᱹᱜ ᱜᱟᱱᱤᱧ ᱪᱚᱸᱫᱟ ᱡᱚᱝᱟᱜᱼᱟ᱾ ᱚᱠᱚᱭ ᱫᱟᱜ ᱫᱚᱭ ᱟᱹᱜᱩ ᱦᱚᱴᱚ ᱟᱢᱟ? ᱱᱩᱭ ᱵᱟᱹᱦᱩ ᱠᱩᱲᱤ ᱛᱟᱞᱮ᱾ ᱴᱚᱞᱟ ᱨᱮᱱ ᱦᱚᱲ ᱜᱮ? ᱦᱮᱸ, ᱦᱳᱭ᱾ ᱴᱚᱞᱟ ᱨᱮᱱ ᱜᱮ, ᱟᱫᱚ ᱫᱟᱠᱟᱧ ᱪᱚᱸᱫᱟ ᱡᱚᱝᱟᱜᱼᱟ, ᱱᱮ ᱚᱸᱰᱮᱧ ᱛᱩᱫ ᱟᱬᱜᱚᱭ ᱛᱮ ᱱᱚᱰᱮᱧ ᱞᱩ ᱡᱚᱝᱟᱜᱼᱟ᱾ ᱱᱤᱱᱟᱹᱜ ᱜᱟᱱᱤᱧ ᱡᱚᱢᱟ, ᱟᱨ ᱥᱟᱦᱟᱱ ᱠᱚᱫᱚ ᱚᱱᱛᱮ ᱠᱷᱚᱱ ᱡᱤᱠᱤ ᱡᱤᱠᱤ ᱛᱮᱢ ᱟᱹᱜᱩᱭᱟ, ᱪᱮ ᱪᱮᱫ ᱞᱮᱠᱟᱛᱮᱢ ᱟᱹᱜᱩᱭᱟ ᱥᱟᱦᱟᱱ ᱠᱚ? ᱟᱡ ᱜᱮ ᱟᱹᱜᱩᱭᱟ, ᱡᱟᱦᱟᱸ ᱜᱮ ᱱᱤᱱᱟᱹᱜ ᱜᱟᱱᱮ ᱟᱹᱜᱩᱭᱟ᱾ ᱟᱫᱚ ᱛᱤᱱᱟᱹᱜ, ᱟᱫᱚ ᱚᱱᱟ ᱛᱟᱞᱟ ᱠᱟᱴᱷᱟ ᱪᱟᱣᱞᱮ ᱦᱚᱸ ᱵᱟᱝᱟ, ᱢᱤᱫ ᱴᱟᱹᱴᱭᱟᱹ ᱜᱟᱱᱮᱢ ᱪᱚᱸᱫᱟ ᱞᱮᱠᱷᱟᱱ ᱛᱤᱱᱟᱹᱜ ᱵᱟᱝ ᱤᱥᱤᱱᱚᱜᱼᱟ᱾ ᱤᱱᱟᱹ ᱠᱷᱟᱱ ᱜᱮ᱾ ᱟᱡ ᱜᱮ ᱟᱹᱜᱩᱭᱮᱫᱼᱟ ᱡᱚᱛᱚ ᱜᱮ ᱫᱟᱜ᱾ ᱱᱚᱰᱮ ᱵᱷᱟᱹᱜᱤ ᱫᱚ ᱥᱩᱨ ᱨᱮ ᱫᱟᱜ ᱢᱮᱱᱟᱜᱼᱟ ᱢᱮᱱᱛᱮ ᱥᱩᱵᱤᱫᱷᱟᱹ ᱠᱟᱱᱟᱞᱮ᱾ ᱟᱪᱪᱷᱟ, ᱚᱱᱠᱟ ᱦᱚᱲ ᱠᱚ ᱦᱤᱡᱩᱜᱼᱟ, ᱵᱨᱩᱫᱷᱟᱥᱨᱚᱢ ᱠᱚ ᱤᱫᱤ ᱢᱮᱭᱟ, ᱥᱮᱱᱚᱜ ᱟᱢ? ᱦᱟᱱᱛᱮ ᱚᱠᱟ ᱥᱮᱫ ᱤᱧ ᱪᱟᱞᱟᱜᱼᱟ? ᱢᱟᱱᱮ ᱚᱱᱠᱟᱱ ᱟᱯᱮ ᱞᱮᱠᱟ ᱡᱟᱦᱟᱸ ᱛᱤᱱᱟᱹᱜ ᱚᱱᱦᱮᱲᱟ ᱠᱚ ᱢᱮᱱᱟᱜ ᱠᱚᱣᱟ, ᱦᱟᱲᱟᱢ ᱠᱚ, ᱵᱩᱰᱷᱤ ᱠᱚ, ᱩᱱᱠᱩ ᱚᱸᱰᱮ ᱢᱤᱫ ᱴᱷᱮᱱ ᱠᱚ ᱤᱫᱤ ᱠᱟᱛᱮ ᱠᱚ ᱫᱚᱦᱚ ᱠᱟᱛᱮ ᱟᱠᱚᱣᱟᱜ ᱥᱮᱵᱟ ᱡᱚᱛᱱᱚ, ᱩᱢ ᱟᱹᱨᱩᱵᱮᱫ ᱠᱚᱣᱟ ᱠᱚ, ᱡᱚᱢ ᱧᱩ ᱠᱚ ᱤᱥᱤᱱ ᱟᱠᱚ ᱠᱟᱱᱟ ᱠᱚ, ᱤᱥᱤᱱ ᱫᱚᱠᱚ ᱤᱥᱤᱱ ᱟᱠᱚ ᱠᱟᱱᱟ, ᱤᱧ ᱢᱟ ᱵᱟᱹᱧ ᱪᱟᱞᱟᱜᱼᱟ ᱪᱮᱫ ᱪᱚ, ᱤᱧ ᱫᱚ ᱚᱱᱛᱮ ᱫᱚ ᱱᱚᱛᱮ ᱨᱮᱜᱤᱧ ᱛᱟᱦᱮᱱᱟ᱾ ᱚᱸᱰᱮ ᱱᱟᱯᱟᱭ ᱛᱮ ᱦᱩᱱᱟᱹᱝ ᱛᱟᱦᱮᱱᱟ, ᱩᱢ ᱟᱹᱨᱩᱵ ᱢᱮᱭᱟ ᱠᱚ᱾ ᱵᱟᱹᱧ ᱪᱟᱞᱟᱣ ᱫᱟᱲᱮᱭᱟᱜᱼᱟ ᱤᱧ ᱫᱚ ᱚᱱᱛᱮ ᱫᱚ, ᱩᱫᱽᱜᱟᱱ ᱮᱴᱟᱜ ᱚᱲᱟᱜ ᱨᱮ ᱤᱭᱟᱹ ᱜᱤᱧ ᱵᱩᱡᱷᱟᱹᱣᱟ᱾ ᱡᱚᱛᱚ ᱦᱚᱲ ᱟᱢ ᱞᱮᱠᱟᱱ ᱠᱚ ᱡᱟᱦᱟᱸ ᱛᱤᱱᱟᱹᱜ ᱢᱮᱱᱟᱜ ᱠᱚ ᱩᱱᱠᱩ ᱚᱸᱰᱮ ᱠᱚ ᱟᱫᱚ ᱱᱚᱛᱮ ᱨᱤᱧ ᱛᱟᱦᱮᱸ ᱯᱚᱦᱚᱴ ᱮᱱᱟ, ᱟᱫᱚ ᱵᱟᱝ ᱪᱟᱞᱟᱜ ᱥᱟᱱᱟᱧᱟ᱾ ᱚᱱᱟ ᱛᱮᱜᱮ ᱵᱟᱠᱷᱟᱱ ᱢᱟ ᱵᱟᱝᱟ᱾ ᱦᱟᱯᱮ᱾ ᱚᱱᱟ ᱴᱚᱞᱟ ᱥᱩᱨ ᱨᱤᱱ ᱦᱚᱲ ᱡᱟᱦᱟᱸᱭ ᱠᱚ ᱜᱚᱲᱚ ᱠᱚ ᱮᱢᱟᱭ ᱠᱟᱱᱟ, ᱩᱱᱠᱩ ᱱᱚᱣᱟ ᱜᱮᱠᱚ ᱢᱮᱱᱮᱜᱼᱟ ᱫᱚ, ᱥᱚᱨᱠᱟᱨ ᱯᱟᱦᱴᱟ ᱥᱮᱫ ᱠᱷᱚᱱ ᱡᱩᱫᱤ ᱤᱱᱫᱨᱟᱵᱟᱥ ᱚᱲᱟᱜ ᱛᱟᱱᱟᱜ ᱪᱮ ᱟᱨ ᱮᱢᱟᱱ ᱛᱮᱢᱟᱱ ᱥᱩᱵᱤᱫᱷᱟ ᱠᱚ ᱡᱩᱫᱤ ᱧᱟᱢᱟᱭ, ᱢᱮᱱᱠᱷᱟᱱ ᱠᱟᱹᱡ ᱵᱮᱥ ᱨᱮ ᱡᱤᱭᱚᱱᱮ ᱠᱷᱟᱸᱰᱟᱣ ᱫᱟᱲᱮᱭᱟᱜᱼᱟ᱾ ᱢᱟᱥᱮ ᱟᱹᱵᱤᱱᱟᱜ ᱩᱯᱨᱩᱢ ᱞᱟᱹᱭ ᱵᱤᱱ᱾ ᱧᱩᱛᱩᱢ ᱛᱟᱹᱞᱤᱧ ᱯᱟᱨᱵᱚᱛᱤ ᱢᱩᱨᱢᱩ᱾ ᱟᱹᱛᱩ ᱫᱚ? ᱟᱹᱛᱩ ᱦᱩᱭᱩᱜ ᱠᱟᱱᱟ ᱢᱟᱹᱴᱤᱭᱟᱹ ᱴᱤᱠᱨᱟᱹ᱾ ᱟᱪᱪᱷᱟ, ᱱᱚᱰᱮ ᱱᱩᱭ ᱟᱭᱳ ᱦᱚᱲᱮ ᱧᱮᱞᱚᱜ ᱠᱟᱱᱟ᱾ ᱮᱠᱞᱟ ᱜᱮ ᱢᱮᱱᱟᱭᱟ, ᱨᱟᱹᱯᱩᱫ ᱚᱲᱟᱜ ᱡᱩᱨᱤ ᱛᱮ ᱫᱟᱯᱟᱞ ᱧᱚᱜ ᱠᱟᱱᱟ᱾ ᱪᱮᱫ ᱞᱮᱠᱟ ᱚᱵᱚᱥᱛᱟ ᱨᱮ ᱛᱟᱦᱮᱱ ᱠᱟᱱᱟ? ᱟᱯᱮ ᱢᱟ ᱚᱲᱟᱜ ᱥᱩᱨ ᱦᱚᱲ, ᱧᱮᱞ ᱠᱟᱱᱟ ᱯᱮ, ᱪᱮᱫ ᱞᱮᱠᱟ ᱨᱮ ᱪᱟᱞᱟᱜ ᱠᱟᱱᱟ, ᱚᱱᱟ ᱜᱮ ᱞᱟᱹᱭ ᱵᱤᱱ᱾ ᱟᱹᱞᱤᱧ ᱞᱤᱧ ᱞᱟᱹᱭᱟ, ᱱᱩᱭ ᱫᱚ ᱪᱟᱞᱟᱜ ᱠᱟᱱᱟ ᱟᱹᱰᱤ ᱠᱚᱥᱴᱚ ᱛᱮ᱾ ᱟᱞᱮ ᱠᱚ ᱱᱚᱝᱠᱟ ᱵᱟᱹᱲᱛᱤ ᱠᱟᱛᱮ ᱡᱚᱢᱟᱜ ᱧᱩᱣᱟᱜ ᱠᱚᱞᱮ ᱮᱢ ᱵᱟᱲᱟᱭ ᱠᱟᱱᱟ, ᱡᱟᱦᱟᱸ ᱛᱤᱥ ᱨᱮ ᱫᱟᱜ ᱠᱚᱞᱮ ᱟᱹᱜᱩᱣᱟᱭ ᱠᱟᱱᱟ᱾ ᱤᱱᱠᱟᱹ ᱛᱮᱜᱮᱞᱮ ᱪᱚᱲᱟᱣ ᱦᱚᱪᱚᱭᱮ ᱠᱟᱱᱟ᱾ ᱟᱫᱚ ᱵᱩᱰᱷᱤ ᱮᱨᱟ ᱦᱚᱲ ᱚᱠᱟ ᱠᱟᱭᱟᱢ? ᱟᱫᱚ ᱢᱮᱫ ᱛᱮᱞᱮ ᱧᱮᱞᱮ ᱠᱟᱱ ᱠᱷᱟᱱ ᱦᱚᱨᱭᱟᱱᱚᱜ ᱠᱟᱱᱟ, ᱮᱢᱟᱭ ᱠᱟᱱ ᱜᱮᱭᱟᱞᱮ᱾ ᱟᱡ ᱨᱮᱱ ᱫᱚ ᱪᱤᱞᱤ ᱦᱚᱸ ᱵᱟᱹᱱᱩᱜ ᱠᱚᱣᱟ? ᱟᱞᱮ ᱨᱮᱱ ᱫᱚ ᱪᱤᱞᱤ ᱦᱚᱸ ᱵᱟᱹᱱᱩᱜ ᱠᱚᱣᱟ᱾ ᱟᱞᱮ ᱢᱟᱞᱮ ᱧᱮᱞᱮ ᱠᱟᱱ ᱦᱟᱸᱜ, ᱪᱤᱞᱤ ᱦᱚᱸ ᱵᱟᱹᱱᱩᱜ ᱠᱚᱛᱟᱭᱟ ᱱᱚᱰᱮ᱾ ᱟᱨ ᱢᱟᱲᱟᱝ ᱡᱟᱶᱟᱭ ᱨᱮᱱᱟᱜ ᱚᱠᱟ ᱨᱮᱱᱟᱜ ᱫᱚ ᱟᱡ ᱮ ᱞᱟᱹᱭᱟ᱾ ᱟᱪᱪᱷᱟ, ᱥᱚᱨᱠᱟᱨ ᱯᱟᱦᱴᱟ ᱠᱷᱚᱱ ᱪᱮᱫ ᱥᱩᱵᱤᱫᱷᱟ ᱠᱚ ᱧᱟᱢᱮᱫᱼᱟ? ᱥᱚᱨᱠᱟᱨ ᱯᱟᱦᱴᱟ ᱠᱷᱚᱱ ᱢᱟ ᱪᱟᱣᱞᱮ 5 ᱠᱤᱞᱳᱭ ᱧᱟᱢᱮᱜᱼᱟ, ᱟᱨ ᱵᱷᱚᱛᱟᱭ ᱧᱟᱢᱮᱜᱼᱟ᱾ ᱱᱤᱭᱟᱹ 2 ᱢᱟᱥ ᱜᱟᱱ ᱦᱩᱭᱩᱜ ᱠᱟᱱᱟ, 1000 ᱴᱟᱠᱟ᱾ ᱤᱱᱟᱹ ᱵᱟᱫ ᱢᱟ ᱵᱟᱞᱮ ᱟᱸᱡᱚᱢ ᱟᱠᱟᱫᱼᱟ ᱪᱮᱫ ᱦᱚᱸ᱾ ᱚᱲᱟᱜ ᱱᱚᱝᱠᱟ ᱤᱱᱫᱨᱟᱵᱟᱥ ᱚᱲᱟᱜ ᱠᱚ ᱦᱚᱲᱟᱜ ᱦᱤᱡᱩᱜ ᱠᱟᱱᱟ, ᱱᱩᱭ ᱢᱟ ᱩᱱᱟᱹᱜ ᱚᱵᱚᱥᱛᱟ ᱟᱫᱚ ᱤᱱᱫᱨᱟᱵᱟᱥ ᱚᱲᱟᱜ ᱢᱟ ᱦᱤᱡᱩᱜ ᱠᱟᱱᱟ, ᱟᱡ ᱢᱟᱭ ᱢᱮᱱᱮᱜᱼᱟ, ᱤᱱᱫᱨᱟᱵᱟᱥ ᱚᱲᱟᱜ ᱢᱟ ᱢᱮᱱᱮᱜᱼᱟ ᱠᱤᱱ, ᱯᱚᱠᱟᱭᱮᱜᱼᱟ ᱠᱤᱱ, ᱢᱮᱱᱮᱜᱼᱟ, ᱵᱟᱞᱮ